ᱵᱟᱢ ᱫᱟᱲᱮᱭᱟᱜᱼᱟ, ᱟᱢ ᱫᱚᱢ ᱚᱦᱚ ᱠᱮᱭᱟ᱾ ᱱᱚᱣᱟ ᱠᱟᱛᱷᱟ ᱫᱚ ᱚᱠᱚᱭᱮ ᱪᱮᱫ ᱟᱠᱟᱫ ᱢᱮᱭᱟ? ᱱᱚᱣᱟ ᱫᱚ ᱩᱱᱠᱩ ᱦᱚᱲ ᱜᱮᱠᱚ ᱥᱮᱬᱟ ᱟᱠᱟᱫ ᱢᱮᱭᱟ, ᱡᱟᱦᱟᱸᱭ ᱵᱟᱝ ᱠᱚ ᱫᱟᱲᱮ ᱠᱟᱣᱫᱟ ᱟᱨ ᱟᱢ ᱦᱚᱸ ᱟᱠᱚ ᱞᱮᱠᱟ ᱵᱮᱱᱟᱣ ᱥᱟᱱᱟᱭᱮᱫ ᱠᱚᱣᱟ᱾ ᱛᱮᱦᱮᱧ ᱫᱷᱟᱹᱵᱤᱡ ᱛᱮ ᱟᱢ ᱡᱟᱦᱟᱸᱢ ᱠᱚᱭ ᱟᱠᱟᱫᱟ ᱥᱮᱢ ᱠᱷᱚᱡ ᱟᱠᱟᱫᱟ, ᱟᱢᱨᱮᱱ ᱟᱭᱳ ᱵᱟᱵᱟ ᱟᱢ ᱞᱟᱹᱜᱤᱫ ᱢᱮᱠᱥᱤᱢᱟᱢ ᱵᱟᱹᱱᱩᱜ ᱫᱚ ᱵᱟᱝᱠᱤᱱ ᱢᱮᱱ ᱟᱠᱟᱫᱟ᱾ ᱛᱮᱦᱮᱧ ᱵᱟᱹᱱᱩᱜ ᱛᱟᱢᱟ, ᱱᱚᱝᱠᱟ ᱫᱚ ᱪᱮᱫᱟᱜ ᱮᱢ ᱰᱷᱮᱥᱱᱟᱭᱮᱫᱟ? ᱟᱭᱳ ᱵᱟᱵᱟ ᱟᱹᱠᱤᱱᱟᱜ ᱦᱤᱢᱢᱚᱛ ᱫᱚᱦᱚ ᱠᱟᱛᱮᱫ ᱟᱢ ᱞᱟᱹᱜᱤᱫ ᱠᱤᱱ ᱫᱟᱲᱮ ᱠᱟᱣᱫᱟ, ᱟᱢ ᱦᱚᱸ ᱩᱱᱠᱤᱱ ᱞᱮᱠᱟ ᱫᱟᱲᱮᱭᱟᱜ ᱛᱮ ᱯᱟᱲᱟᱣ ᱟᱢᱟ᱾ ᱱᱤᱛᱚᱜ ᱫᱚ ᱟᱢᱮᱢ ᱥᱮᱭᱟᱱ ᱟᱠᱟᱱᱟ, ᱞᱮᱞᱦᱟ ᱞᱮᱠᱟ ᱫᱚ ᱪᱮᱫᱟᱜ ᱮᱢ ᱠᱟᱹᱢᱤ ᱠᱟᱱᱟ? ᱥᱤᱧ ᱪᱟᱸᱫᱚ ᱨᱟᱠᱟᱵ ᱢᱟᱲᱟᱝ ᱨᱮ ᱮᱵᱷᱮᱱᱚᱜ ᱢᱮ ᱟᱨ ᱩᱱᱤ ᱥᱤᱧ ᱪᱟᱸᱫᱚ ᱟᱢ ᱦᱚᱦᱚ ᱠᱟᱛᱮ ᱢᱮᱛᱟᱭ ᱢᱮ, "ᱤᱧ ᱦᱚᱸ ᱟᱢ ᱠᱷᱚᱱ ᱦᱚᱸ ᱢᱟᱲᱟᱝ ᱛᱤᱧ ᱮᱵᱷᱮᱱ ᱫᱟᱲᱮᱭᱟᱜᱼᱟ᱾" APJ Abdul Kalam ᱥᱟᱨ ᱱᱚᱣᱟ ᱫᱷᱟᱹᱨᱛᱤ ᱨᱮ ᱵᱟᱹᱱᱩᱭ ᱨᱮᱦᱚᱸ ᱟᱭᱟᱜ ᱮᱱᱮᱢ ᱫᱚ ᱡᱟᱭᱡᱩᱜᱽ ᱛᱟᱦᱮᱸᱭᱮᱱᱟ᱾ ᱩᱱᱤ ᱜᱮ ᱟᱹᱰᱤ ᱥᱟᱹᱨᱤ ᱠᱟᱛᱷᱟ ᱜᱮᱭ ᱢᱮᱱ ᱦᱚᱴᱚ ᱟᱠᱟᱫᱟ᱾ ᱠᱩᱠᱢᱩ ᱫᱚ ᱱᱚᱣᱟ ᱫᱚ ᱵᱟᱝ ᱠᱟᱱᱟ ᱡᱟᱦᱟᱸ ᱡᱟᱹᱯᱤᱫ ᱠᱟᱛᱮᱢ ᱧᱮᱞᱟ᱾ ᱠᱩᱠᱢᱩ ᱫᱚ ᱱᱚᱣᱟ ᱫᱚ ᱵᱟᱝ ᱠᱟᱱᱟ ᱡᱟᱦᱟᱸ ᱡᱟᱹᱯᱤᱫ ᱠᱟᱛᱮᱢ ᱧᱮᱞᱟ᱾ ᱠᱩᱠᱢᱩ ᱫᱚ ᱱᱚᱣᱟ ᱠᱟᱱᱟ ᱡᱟᱦᱟᱸ ᱠᱩᱠᱢᱩ ᱠᱷᱟᱹᱛᱤᱨ ᱟᱢᱟᱝ ᱢᱮᱫ ᱨᱮ ᱡᱟᱹᱯᱤᱫ ᱜᱮ ᱵᱟᱝ ᱦᱤᱡᱩᱜ ᱛᱟᱢᱟ᱾ ᱠᱩᱲᱤᱭᱟᱹ ᱫᱚ ᱢᱤᱫ ᱱᱚᱝᱠᱟᱱ ᱦᱚᱲ ᱠᱟᱱᱟᱭ ᱡᱟᱦᱟᱸ ᱫᱚ ᱥᱟᱨᱟ ᱜᱷᱟᱹᱲᱤᱡ ᱡᱟᱹᱯᱤᱫ ᱮ ᱠᱷᱚᱡᱟ᱾ ᱥᱟᱦᱮᱫ ᱫᱚ ᱱᱚᱝᱠᱟᱱ ᱦᱚᱲ ᱠᱟᱱᱟᱭ ᱡᱟᱦᱟᱸᱭ ᱫᱚ ᱥᱟᱨᱟ ᱜᱷᱟᱹᱲᱤᱡ ᱟᱢ ᱵᱟᱧᱪᱟᱣ ᱮ ᱫᱚᱦᱚ ᱠᱟᱢᱟ᱾ ᱟᱢᱟᱝ ᱡᱤᱣᱤ ᱨᱮᱱᱟᱜ ᱥᱮᱸᱜᱮᱞ ᱫᱚ ᱱᱚᱝᱠᱟᱱ ᱥᱮᱸᱜᱮᱞ ᱠᱟᱱᱟ, ᱟᱢ ᱪᱮᱫ ᱜᱮ ᱡᱩᱞ ᱥᱟᱱᱟ ᱢᱮᱭᱟ, ᱚᱱᱟ ᱜᱮᱭ ᱟᱛᱟᱨ ᱛᱚᱨᱚᱡ ᱫᱟᱲᱮᱭᱟᱜᱼᱟ᱾ ᱵᱚᱭᱦᱟ, ᱟᱢ ᱚᱠᱚᱭ ᱵᱮᱱᱟᱣ ᱥᱟᱱᱟᱭᱮᱫ ᱢᱮᱭᱟ, ᱵᱮᱱᱟᱜ ᱢᱮ, ᱤᱠᱷᱟᱹᱱ ᱡᱟᱸᱜᱮ ᱫᱟᱨᱟᱢ ᱟᱢ ᱟᱞᱚᱢ ᱵᱚᱛᱚᱨᱟᱜᱼᱟ, ᱪᱮᱫᱟᱜ ᱥᱮ ᱚᱱᱟ ᱫᱚ ᱟᱢᱟᱜ ᱡᱤᱣᱤ ᱥᱮᱸᱜᱮᱞ ᱛᱮᱭ ᱟᱛᱟᱨ ᱛᱚᱨᱚᱡ ᱫᱟᱲᱮᱭᱟᱜ ᱜᱮᱭᱟ᱾ ᱡᱷᱚᱛᱚ ᱥᱤᱧ ᱜᱮ ᱧᱤᱫᱟᱹᱜ ᱨᱮᱦᱚᱸ, ᱡᱷᱚᱛᱚ ᱧᱤᱫᱟᱹ ᱜᱮ ᱢᱤᱫ ᱜᱷᱟᱹᱲᱤᱡ ᱛᱟᱭᱱᱚᱢ ᱥᱤᱧ ᱢᱟᱨᱥᱟᱞᱚᱜ ᱜᱮᱭᱟ᱾ ᱡᱟᱦᱟᱸᱭ ᱥᱟᱠᱥᱮᱥᱚᱜᱼᱟ, ᱩᱱᱤ ᱫᱚ ᱮᱢᱚᱱ ᱦᱚᱲ ᱠᱟᱱᱟᱭ ᱡᱟᱦᱟᱸᱭ ᱟᱭᱟᱜ ᱫᱟᱲᱮᱭ ᱛᱩᱞᱟᱹᱡᱚᱠᱷᱟ ᱫᱟᱲᱮ ᱠᱟᱣᱫᱟ᱾ ᱟᱨ ᱟᱢ ᱫᱚ ᱩᱱᱤ ᱦᱚᱲ ᱠᱟᱱᱟᱢ ᱡᱟᱦᱟᱸᱭ ᱟᱢᱛᱮ ᱟᱢᱟᱝ ᱫᱟᱲᱮ ᱟᱹᱣᱨᱤᱢ ᱛᱩᱞᱟᱹᱡᱚᱠᱷᱟ ᱫᱟᱲᱮᱭᱟᱜᱼᱟ᱾ ᱟᱢᱟᱝ ᱡᱤᱣᱤ ᱟᱢᱛᱮᱢ ᱛᱩᱞᱟᱹᱡᱚᱠᱷᱟ ᱫᱟᱲᱮᱭᱟᱜ ᱠᱷᱟᱱ, ᱟᱢ ᱟᱠᱚᱴ ᱞᱮᱠᱟᱱ ᱚᱠᱚᱭ ᱦᱚᱸ ᱱᱚᱣᱟ ᱫᱷᱟᱹᱨᱛᱤ ᱨᱮ ᱟᱹᱣᱨᱤ ᱠᱚ ᱡᱟᱱᱟᱢᱚᱜᱼᱟ᱾ ᱛᱮᱦᱮᱧ ᱤᱧᱟᱹᱜ ᱠᱟᱛᱷᱟ ᱨᱮ ᱡᱩᱫᱤ ᱞᱟᱸᱫᱟ ᱥᱟᱱᱟᱭᱮᱫ ᱢᱮᱭᱟ, ᱮᱱᱠᱷᱟᱱ ᱞᱟᱸᱫᱟᱭ ᱢᱮ, ᱢᱮᱱᱠᱷᱟᱱ ᱟᱢᱟᱜ ᱞᱟᱸᱫᱟ ᱛᱮᱫᱚ ᱤᱧ ᱫᱚ ᱵᱟᱹᱧ ᱨᱟᱜᱟ᱾ ᱟᱨ ᱤᱧᱟᱹᱜ ᱠᱟᱛᱷᱟ ᱨᱮᱱᱟᱜ ᱛᱮᱛᱮᱫ ᱡᱩᱫᱤᱢ ᱵᱩᱡᱷᱟᱹᱣ ᱧᱟᱢ ᱫᱟᱲᱮ ᱟᱠᱟᱫ ᱠᱷᱟᱱ, ᱟᱫᱚ ᱟᱞᱚᱢ ᱛᱤᱸᱜᱩ ᱛᱷᱤᱨ ᱠᱚᱜᱼᱟ᱾ ᱱᱤᱛ ᱜᱮ ᱟᱢᱟᱜ ᱠᱟᱹᱢᱤ ᱞᱟᱹᱜᱤᱫ ᱠᱩᱨᱩᱢᱩᱴᱩ ᱮᱛᱚᱦᱚᱵ ᱢᱮ, ᱡᱟᱦᱟᱸ ᱟᱢ ᱠᱩᱠᱢᱩᱢ ᱧᱮᱞ ᱟᱠᱟᱫᱟ, ᱚᱱᱟ ᱠᱩᱠᱢᱩ ᱥᱟᱹᱨᱤ ᱦᱚᱪᱚᱭ ᱞᱟᱹᱜᱤᱫ᱾ ᱟᱢᱟᱝ ᱡᱤᱣᱤ ᱥᱮᱸᱜᱮᱞ ᱛᱮ ᱥᱟᱱᱟᱢ ᱡᱟᱸᱜᱮ ᱫᱟᱨᱟᱢ ᱟᱛᱟᱨ ᱛᱚᱨᱚᱡ ᱠᱟᱛᱮ ᱟᱢ ᱱᱟᱯᱟᱭ ᱡᱤᱭᱚᱱ ᱛᱮᱭᱟᱨ ᱢᱮ᱾ ᱤᱧ ᱠᱟᱛᱷᱟᱧ ᱮᱢᱟᱢ ᱠᱟᱱᱟ, ᱟᱢᱟᱜ ᱠᱩᱠᱢᱩ ᱵᱤᱯᱷᱚᱞ ᱛᱮ ᱵᱟᱝ ᱪᱟᱞᱟᱜᱼᱟ᱾ ᱟᱢᱮᱢ ᱡᱤᱛᱠᱟᱹᱨᱚᱜᱼᱟ, ᱟᱢᱮᱢ ᱡᱤᱛᱠᱟᱹᱨᱚᱜ ᱜᱮᱭᱟ᱾ ᱟᱨ ᱟᱢᱮᱢ ᱡᱤᱛᱠᱟᱹᱨ ᱞᱮᱱᱠᱷᱟᱱ ᱤᱧᱟᱹᱜ ᱦᱚᱸ ᱡᱤᱛᱠᱟᱹᱨ, ᱤᱧᱟᱹᱜ ᱦᱚᱸ ᱡᱤᱛᱠᱟᱹᱨ᱾